ᱠᱟᱞᱚᱵᱟᱞᱤ, ᱠᱟᱞᱚᱵᱟᱞᱤ ᱢᱟᱪᱟᱣᱟ᱾ ᱡᱚᱦᱟᱨ ᱜᱮ ᱥᱟᱱᱟᱢ ᱜᱟᱛᱮ ᱠᱚ, ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱛᱤᱦᱤᱧᱟᱜ ᱵᱷᱤᱰᱤᱭᱳ ᱨᱮᱫᱚ ᱥᱟᱱᱛᱷᱟᱞᱤ ᱨᱮᱱᱟᱜ ᱵᱟᱨᱭᱟ ᱟᱯᱰᱮᱴ ᱵᱚᱱ ᱵᱟᱲᱟᱭᱟ᱾ ᱟᱨ ᱯᱷᱟᱨᱥᱴ ᱟᱯᱰᱮᱴ ᱫᱚ ᱦᱩᱭᱩᱜ ᱠᱟᱱᱟ ᱚᱥᱳᱠ ᱴᱩᱰᱩᱣᱟᱜ ᱟᱨ ᱢᱤᱫᱴᱮᱱ ᱥᱟᱱᱛᱷᱟᱞᱤ ᱵᱷᱤᱰᱤᱭᱳ ᱦᱤᱡᱩᱜ ᱠᱟᱱᱟ ᱦᱟᱸᱜ, ᱡᱟᱦᱟᱸ ᱵᱷᱤᱰᱤᱭᱳ ᱫᱚᱵᱚᱱ ᱧᱮᱞ ᱧᱟᱢᱟ ᱫᱩᱞᱟᱹᱲ ᱵᱟᱦᱟ ᱤᱭᱩᱴᱤᱭᱩᱵ ᱪᱮᱱᱮᱞ ᱨᱮ᱾ ᱟᱭᱢᱟ ᱜᱟᱱ ᱵᱷᱤᱰᱤᱭᱳ ᱱᱚᱣᱟ ᱪᱮᱱᱮᱞ ᱨᱮᱯᱮ ᱧᱮᱞ ᱠᱟᱜ ᱜᱮᱭᱟ, ᱱᱚᱣᱟ ᱦᱚᱸ ᱚᱥᱳᱠ ᱴᱩᱰᱩᱣᱟᱜ ᱵᱷᱤᱰᱤᱭᱳ ᱠᱟᱱᱟ᱾ ᱚᱥᱳᱠ ᱴᱩᱰᱩ ᱯᱮ ᱵᱟᱲᱟᱭ ᱜᱮᱭᱟ, ᱢᱤᱫᱴᱮᱱ ᱥᱤᱨᱤᱡᱽ ᱮ ᱛᱮᱭᱟᱨ ᱠᱟᱜᱼᱟ, ᱡᱮᱭᱥᱮ ᱠᱤ ᱰᱤᱡᱮ ᱣᱟᱞᱟ ᱦᱩᱭᱱᱟ, ᱩᱥᱠᱮ ᱵᱟᱫ ᱫᱟᱨᱡᱤ ᱣᱟᱞᱟ ᱦᱩᱭᱱᱟ, ᱟᱨ ᱱᱤᱛᱚᱜ ᱡᱟᱦᱟᱸ ᱜᱟᱱᱟ ᱨᱮᱱᱟᱜ ᱴᱟᱭᱴᱮᱞ ᱠᱚ ᱫᱚᱦᱚ ᱠᱟᱜᱼᱟ, ᱚᱱᱟ ᱜᱟᱱᱟ ᱨᱮᱱᱟᱜ ᱴᱟᱭᱴᱮᱞ ᱫᱚ ᱠᱟᱱᱟ ᱠᱮᱢᱨᱟ ᱣᱟᱞᱟ᱾ ᱛᱚ ᱱᱚᱣᱟ ᱵᱷᱤᱰᱤᱭᱳ ᱦᱚᱸ ᱡᱟᱹᱨᱩᱲ ᱯᱮ ᱧᱮᱞ ᱛᱟᱵᱚᱱᱟ, ᱵᱚᱦᱚᱛ ᱡᱚᱵᱚᱨᱡᱚᱥᱛ ᱵᱷᱤᱰᱤᱭᱳ ᱠᱟᱱᱟ᱾ ᱱᱚᱣᱟ ᱨᱮᱱ ᱥᱤᱝᱜᱟᱨ ᱚᱥᱳᱠ ᱴᱩᱰᱩ ᱠᱟᱱᱟᱭ ᱟᱨ ᱥᱩᱥᱤᱱ ᱛᱟᱫᱚ ᱠᱟᱱᱟᱭ ᱯᱷᱤᱢᱮᱞ ᱥᱤᱝᱜᱟᱨ᱾ ᱵᱚᱦᱚᱛ ᱡᱚᱵᱚᱨᱡᱚᱥᱛ ᱵᱷᱤᱰᱤᱭᱳ ᱠᱟᱱᱟ᱾ ᱱᱚᱣᱟ ᱨᱮᱱ ᱥᱤᱝᱜᱟᱨ ᱚᱥᱳᱠ ᱴᱩᱰᱩ ᱠᱟᱱᱟᱭ ᱟᱨ ᱥᱩᱥᱤᱱ ᱛᱟᱫᱚ ᱠᱟᱱᱟᱭ ᱯᱷᱤᱢᱮᱞ ᱥᱤᱝᱜᱟᱨ᱾ ᱮᱠᱴᱚᱨ ᱠᱮ ᱨᱩᱯ ᱨᱮᱵᱚᱱ ᱧᱮᱞ ᱧᱟᱢᱮᱭᱟ ᱚᱥᱳᱠ ᱴᱩᱰᱩ, ᱥᱟᱛ ᱨᱮᱵᱚᱱ ᱧᱮᱞ ᱧᱟᱢᱮᱭᱟ ᱢᱚᱱᱤᱥᱟ ᱢᱟᱨᱟᱱᱰᱤ᱾ ᱟᱹᱰᱤ ᱡᱚᱵᱚᱨᱡᱚᱥᱛ ᱵᱷᱤᱰᱤᱭᱳ ᱠᱟᱱᱟ᱾ ᱛᱚ ᱫᱩᱞᱟᱹᱲ ᱵᱟᱦᱟ ᱤᱭᱩᱴᱤᱭᱩᱵ ᱪᱮᱱᱮᱞ ᱨᱮ ᱱᱚᱣᱟ ᱵᱷᱤᱰᱤᱭᱳ ᱨᱮᱱᱟᱜ ᱯᱨᱳᱢᱳ ᱵᱷᱤᱰᱤᱭᱳ ᱠᱚ ᱨᱤᱞᱤᱡᱽ ᱪᱩᱠᱟᱹᱣ ᱠᱟᱜᱼᱟ, ᱡᱚ ᱠᱤ ᱟᱯᱮ ᱯᱷᱩᱞ ᱵᱷᱤᱰᱤᱭᱳ ᱦᱚᱸ ᱵᱚᱦᱩᱛ ᱡᱚᱞᱫᱤ ᱯᱮ ᱧᱮᱞ ᱧᱟᱢᱟ ᱦᱟᱸᱜ᱾ ᱟᱨ ᱫᱚᱥᱟᱨ ᱟᱯᱰᱮᱴ ᱫᱚ ᱦᱩᱭᱩᱜ ᱠᱟᱱᱟ ᱥᱚᱞᱢᱟ ᱫᱤᱫᱤᱭᱟᱜ ᱯᱷᱤᱞᱢ, ᱡᱟᱦᱟᱸ ᱫᱚ ᱢᱤᱱᱤ ᱥᱚᱨᱳᱡᱽ ᱡᱟᱢᱛᱟᱲᱟ ᱨᱮ 27 ᱛᱟᱹᱨᱤᱠᱷ ᱦᱤᱞᱳᱜ ᱞᱟᱜᱟᱣ ᱠᱟᱱᱟ᱾ ᱵᱚᱦᱩᱛ ᱡᱟᱫᱟ ᱦᱟᱣᱩᱥᱯᱷᱩᱞ ᱪᱟᱞᱟᱜ ᱠᱟᱱᱟ, ᱟᱭᱢᱟ ᱜᱟᱱ ᱦᱚᱲ ᱠᱚ ᱡᱚᱢᱟᱜ ᱠᱟᱱ ᱛᱟᱵᱚᱱᱟ, ᱥᱟᱱᱛᱷᱟᱞᱤ ᱚᱰᱤᱭᱮᱱᱥ ᱟᱜ ᱯᱩᱨᱟᱹ ᱵᱷᱟᱨᱢᱟᱨ ᱢᱮᱱᱟᱜᱼᱟ᱾ ᱟᱜᱟᱨ ᱱᱤᱛ ᱦᱟᱹᱵᱤᱡ ᱛᱮ ᱵᱟᱯᱮ ᱧᱮᱞ ᱠᱟᱜ ᱱᱚᱣᱟ ᱯᱷᱤᱞᱢ, ᱛᱚ ᱫᱩᱢᱠᱟ ᱨᱮᱦᱚᱸ ᱡᱮᱭᱥᱮ ᱠᱤ 29 ᱛᱟᱹᱨᱤᱠᱷ, ᱭᱟᱱᱤ ᱛᱤᱦᱤᱧ ᱠᱷᱚᱱ ᱧᱮᱞ ᱧᱟᱢ ᱫᱟᱲᱮᱭᱟᱜᱼᱟ ᱵᱚᱱ ᱢᱤᱱᱤ ᱟᱢᱟᱨ, ᱡᱟᱦᱟᱸ ᱫᱚ ᱢᱮᱱᱟᱜᱼᱟ ᱢᱤᱱᱤ ᱟᱢᱟᱨ ᱫᱩᱢᱠᱟ ᱨᱮ ᱟᱨ ᱢᱤᱱᱤ ᱥᱚᱨᱳᱡᱽ ᱡᱟᱢᱛᱟᱲᱟ ᱨᱮᱵᱚᱱ ᱧᱮᱞᱟ ᱱᱚᱣᱟ ᱯᱷᱤᱞᱢ ᱫᱚ᱾ ᱛᱚᱵᱮ ᱪᱟᱞᱟᱜ ᱛᱟᱵᱚᱱ ᱯᱮ, ᱡᱚᱞᱫᱤ ᱠᱷᱚᱱ ᱡᱚᱞᱫᱤ ᱱᱚᱣᱟ ᱯᱷᱤᱞᱢ ᱧᱮᱞ ᱛᱟᱵᱚᱱ ᱯᱮ, ᱪᱮᱫᱟᱜ ᱥᱮ ᱠᱟᱯᱷᱤ ᱡᱚᱵᱚᱨᱡᱚᱥᱛ ᱯᱷᱤᱞᱢ ᱠᱟᱱᱟ᱾ ᱟᱨ ᱟᱵᱚ ᱥᱟᱱᱛᱷᱟᱞ ᱟᱹᱫᱤᱵᱟᱹᱥᱤ ᱜᱮ ᱟᱜᱟᱨ ᱥᱟᱱᱛᱷᱟᱞ ᱟᱹᱫᱤᱵᱟᱹᱥᱤᱭᱟᱜ ᱯᱷᱤᱞᱢ ᱵᱟᱵᱚᱱ ᱧᱮᱞᱟ, ᱛᱚ ᱮᱴᱟᱜ ᱡᱟᱦᱟᱸ ᱱᱚᱱ ᱥᱟᱱᱛᱷᱟᱞ ᱫᱚ ᱟᱵᱚᱣᱟᱜ ᱯᱷᱤᱞᱢ ᱫᱚ ᱵᱟᱠᱚ ᱧᱮᱞᱟ᱾ ᱛᱚ ᱟᱵᱚᱣᱟᱜ ᱯᱷᱤᱞᱢ ᱯᱨᱚᱢᱳᱥᱚᱱ ᱞᱟᱹᱜᱤᱫ, ᱟᱵᱚᱣᱟᱜ ᱯᱷᱤᱞᱢ ᱤᱱᱰᱟᱥᱴᱨᱤ ᱞᱟᱦᱟ ᱥᱮᱫ ᱤᱫᱤ ᱞᱟᱹᱜᱤᱫ ᱟᱵᱚᱣᱟᱜ ᱜᱮ ᱥᱟᱯᱳᱨᱴ ᱛᱟᱦᱮᱱ ᱪᱟᱹᱦᱤ, ᱛᱟᱵ ᱜᱮ ᱞᱟᱦᱟ ᱥᱮᱫ ᱯᱷᱤᱞᱢ ᱤᱱᱰᱟᱥᱴᱨᱤ ᱪᱟᱞᱟᱜ ᱛᱟᱵᱚᱱᱟ ᱭᱟ ᱟᱞᱵᱟᱢ ᱤᱱᱰᱟᱥᱴᱨᱤ ᱪᱟᱞᱟᱜ ᱛᱟᱵᱚᱱᱟ᱾ ᱟᱹᱰᱤ ᱟᱹᱰᱤ ᱥᱟᱨᱦᱟᱣ ᱟᱯᱮᱭᱟᱜ ᱫᱟᱢᱟᱱ ᱟᱨ ᱵᱷᱮᱞᱩᱭᱮᱵᱚᱞ ᱥᱚᱢᱚᱭ ᱱᱚᱣᱟ ᱵᱷᱤᱰᱤᱭᱳ ᱨᱮᱯᱮ ᱮᱢ ᱠᱮᱫᱟ, ᱚᱱᱟ ᱞᱟᱹᱜᱤᱫ ᱛᱮ᱾